ᱟᱨ ᱫᱚᱥᱟᱨᱟᱜ ᱠᱩᱞᱤ ᱫᱚ ᱱᱚᱣᱟ, ᱵᱟᱭᱵᱮᱞ ᱵᱚᱱ ᱯᱟᱲᱦᱟᱣ ᱮᱫᱟ, ᱚᱱᱟ ᱡᱮᱱᱮᱥᱤᱥ ᱯᱩᱛᱷᱤ ᱯᱟᱹᱦᱤᱞᱟᱜ ᱦᱟᱹᱴᱤᱧ ᱨᱮᱜᱮ ᱵᱚᱱ ᱯᱟᱲᱦᱟᱣ ᱮᱫᱟ᱾ 26 ᱠᱟᱹᱞᱤ ᱨᱮᱵᱚᱱ ᱟᱸᱡᱚᱢ ᱮᱫᱟ, ᱤᱥᱚᱨ ᱫᱚ ᱢᱟᱱᱣᱟ ᱟᱹᱰᱤ ᱥᱚᱨᱚᱥᱮ ᱵᱮᱱᱟᱣ ᱠᱮᱫᱮᱭᱟ᱾ ᱩᱱᱤ ᱫᱚ ᱟᱭᱟᱜ ᱢᱩᱴᱷᱟᱹᱱᱟᱱᱮ ᱵᱮᱱᱟᱣ ᱠᱮᱫᱮᱭᱟ, ᱟᱭᱟᱜ ᱢᱩᱴᱷᱟᱹᱱᱟᱱ᱾ ᱟᱫᱚ ᱧᱮᱞ ᱮᱫᱟ ᱵᱚᱱ, ᱟᱵᱚ ᱫᱚ ᱥᱤᱨᱡᱚᱱ ᱠᱟᱱᱟ ᱵᱚᱱ, ᱤᱥᱚᱨᱟᱜ ᱥᱤᱨᱡᱚᱱ ᱠᱟᱱᱟ ᱵᱚᱱ᱾ ᱟᱨ ᱟᱭᱟᱜ ᱢᱩᱴᱷᱟᱹᱱᱟᱱ, ᱚᱠᱟᱴᱟᱜ ᱢᱩᱴᱷᱟᱹᱱ? ᱱᱚᱣᱟ ᱦᱚᱲᱢᱚ ᱢᱩᱴᱷᱟᱹᱱ, ᱟᱵᱚᱣᱟᱜ ᱫᱚ ᱢᱤᱫᱴᱮᱱ ᱢᱩᱴᱷᱟᱹᱱ ᱢᱮᱱᱟᱜᱼᱟ, ᱱᱚᱣᱟ ᱦᱚᱲᱢᱚ ᱢᱮᱱᱟᱜ ᱛᱟᱵᱚᱱᱟ, ᱛᱤ ᱡᱟᱸᱜᱟ ᱢᱮᱱᱟᱜ ᱛᱟᱵᱚᱱᱟ, ᱢᱮᱫᱦᱟ ᱢᱩᱴᱷᱟᱹᱱ ᱛᱮᱵᱚᱱ ᱩᱨᱩᱢᱚᱜᱼᱟ᱾ ᱟᱵᱚᱣᱟᱜ ᱢᱩᱴᱷᱟᱹᱱ ᱛᱮᱵᱚᱱ ᱩᱨᱩᱢᱚᱜᱼᱟ, ᱩᱱᱤ ᱫᱚ ᱯᱷᱟᱞᱱᱟ ᱠᱟᱱᱟᱭ, ᱩᱱᱤᱭᱟᱜ ᱧᱩᱛᱩᱢ ᱫᱚ ᱱᱩᱭ ᱠᱟᱱᱟ᱾ ᱟᱫᱚ ᱤᱥᱚᱨᱟᱜ ᱦᱚᱲᱢᱚ ᱢᱟ ᱵᱟᱹᱱᱩᱜ, ᱚᱠᱟᱴᱟᱜ ᱢᱩᱴᱷᱟᱹᱱ ᱛᱮᱭ ᱵᱮᱱᱟᱣ ᱠᱮᱫ ᱵᱚᱱᱟ? ᱟᱫᱚ ᱯᱟᱹᱦᱤᱞ ᱯᱟᱴ ᱨᱮᱵᱚᱱ ᱟᱸᱡᱚᱢ ᱠᱮᱫᱟ, ᱱᱚᱣᱟ ᱫᱷᱟᱹᱨᱛᱤ ᱨᱮ ᱟᱵᱚ ᱫᱚ ᱱᱚᱣᱟ ᱫᱷᱟᱹᱨᱛᱤ ᱨᱮ ᱟᱵᱚᱣᱟᱜ ᱠᱩᱢᱵᱟᱹ ᱚᱲᱟᱜ ᱯᱩᱴᱩᱨ ᱞᱮᱱᱠᱷᱟᱱ ᱥᱮᱨᱢᱟ ᱨᱮ ᱵᱤᱱ ᱛᱤ ᱛᱮ ᱵᱮᱱᱟᱣ ᱤᱥᱚᱨ ᱴᱷᱮᱱ ᱠᱷᱚᱱᱟᱜ ᱡᱟᱭᱡᱩᱜᱽ ᱛᱟᱦᱮᱱ ᱚᱲᱟᱜ ᱢᱮᱱᱟᱜ ᱛᱟᱵᱚᱱᱟ ᱢᱮᱱᱛᱮ᱾ ᱚᱠᱟᱴᱟᱜ ᱠᱩᱢᱵᱟᱹ ᱚᱲᱟᱜ? ᱪᱮᱫ ᱠᱩᱢᱵᱟᱹ ᱚᱲᱟᱜ? ᱦᱚᱲᱢᱚ ᱠᱟᱱᱟ, ᱟᱵᱚᱣᱟᱜ ᱦᱚᱲᱢᱚ᱾ ᱱᱚᱣᱟ ᱦᱚᱲᱢᱚ, ᱢᱮᱛᱟᱜ ᱢᱮ, ᱠᱩᱢᱵᱟᱹ ᱚᱲᱟᱜ ᱨᱟᱹᱯᱩᱫ ᱞᱮᱱᱠᱷᱟᱱ, ᱢᱮᱛᱟᱜ ᱟᱵᱚ ᱵᱚᱱ ᱜᱚᱡ ᱞᱮᱱᱠᱷᱟᱱ, ᱢᱮᱛᱟᱜ ᱢᱮ, ᱱᱚᱣᱟ ᱟᱵᱚ ᱡᱚᱛᱚ ᱜᱮ ᱢᱤᱫᱴᱮᱱ ᱦᱚᱲᱢᱚ ᱵᱚᱱ ᱮᱢ ᱦᱚᱪᱚ ᱟᱠᱟᱱᱟ᱾ ᱟᱫᱚ ᱱᱚᱣᱟ ᱦᱚᱲᱢᱚ ᱨᱮᱵᱚᱱ ᱡᱤᱣᱮᱫᱚᱜ, ᱚᱱᱟ ᱠᱟᱱᱟ ᱢᱚᱛᱞᱚᱵ ᱫᱚ, ᱦᱚᱲᱢᱚ ᱨᱮᱵᱚᱱ ᱡᱤᱣᱮᱫᱚᱜ ᱠᱟᱱᱟ᱾ ᱢᱮᱱᱠᱷᱟᱱ ᱤᱥᱚᱨ ᱫᱚ ᱟᱭᱟᱜ ᱢᱩᱴᱷᱟᱹᱱᱟᱱ ᱚᱠᱟᱭ ᱵᱮᱱᱟᱣ ᱠᱮᱫᱮ ᱫᱚ, ᱟᱵᱚᱭ ᱟᱹᱰᱤ ᱥᱚᱨᱚᱥᱮ ᱵᱮᱱᱟᱣ ᱠᱮᱫ ᱵᱚᱱᱟ, ᱟᱛᱢᱟ ᱨᱮᱭᱟᱜ ᱢᱩᱴᱷᱟᱹᱱ ᱨᱮᱦᱚᱸ ᱵᱚᱱ ᱵᱮᱱᱟᱣ ᱠᱟᱱᱟ᱾ ᱟᱫᱚ ᱵᱚᱱ ᱢᱮᱱᱟ ᱦᱚᱲᱢᱚ ᱟᱨ ᱟᱛᱢᱟ, ᱥᱮ ᱱᱚᱣᱟ ᱡᱤᱣᱤ ᱟᱛᱢᱟ ᱛᱤᱨᱮ ᱩᱰᱩᱝᱚᱜᱼᱟ ᱦᱚᱲᱢᱚ ᱠᱷᱚᱱ, ᱟᱫᱚ ᱱᱚᱣᱟ ᱦᱚᱲᱢᱚ ᱫᱚ ᱵᱟᱝ ᱡᱤᱣᱮᱫᱚᱜᱼᱟ, ᱵᱟᱝ ᱡᱤᱣᱮᱫᱚᱜᱼᱟ᱾ ᱢᱤᱫ ᱫᱤᱱ ᱵᱟᱨ ᱫᱤᱱ ᱠᱷᱟᱡ ᱜᱮ ᱚᱱᱟ ᱫᱚ ᱥᱚᱜᱼᱟ᱾ ᱟᱫᱚ ᱵᱚᱱ ᱠᱩᱨᱩᱢᱩᱴᱩᱭᱟᱵᱚᱱ, ᱩᱥᱟᱹᱨᱟ ᱵᱚᱱ ᱛᱚᱯᱟ ᱠᱟᱜᱼᱟ᱾ ᱵᱟᱭᱵᱮᱞ ᱨᱮ ᱟᱭᱢᱟ ᱠᱟᱛᱷᱟ ᱵᱚᱱ ᱯᱟᱲᱦᱟᱣ ᱮᱫᱟ᱾ ᱤᱥᱟᱭᱟᱥ ᱱᱟᱵᱤᱭᱟᱜ ᱚᱱᱟ 40 ᱦᱟᱹᱴᱤᱧ ᱨᱮᱵᱚᱱ ᱯᱟᱲᱦᱟᱣ ᱮᱫᱟ, ᱢᱟᱱᱣᱟ ᱪᱤᱞᱤ ᱠᱟᱱᱟᱭ? ᱟᱫᱚᱭ ᱢᱮᱱᱫᱟ, ᱢᱟᱱᱣᱟ ᱫᱚ ᱜᱷᱟᱥ ᱞᱮᱠᱟ ᱠᱟᱱᱟ ᱠᱚ᱾ ᱜᱷᱟᱥ, ᱚᱱᱟ ᱴᱟᱺᱰᱤ ᱨᱮᱭᱟᱜ ᱜᱷᱟᱥ ᱩᱱᱟᱹᱜ ᱟᱸᱴᱮ ᱥᱟᱡᱟᱣ ᱮᱫᱟ, ᱵᱟᱭᱵᱮᱞ ᱨᱮᱵᱚᱱ ᱯᱟᱲᱦᱟᱣ ᱮᱫᱟ, ᱢᱮᱱᱠᱷᱟᱱ ᱟᱹᱭᱩᱵ ᱞᱮᱱᱠᱷᱟᱱ ᱥᱮ ᱵᱟᱨ ᱯᱮ ᱫᱤᱱ ᱠᱷᱟᱡ ᱜᱮ ᱚᱱᱟ ᱜᱷᱟᱥ ᱫᱚ ᱢᱚᱥᱚᱫᱚᱜᱼᱟ᱾ ᱢᱤᱫ ᱜᱷᱟᱹᱲᱤ ᱨᱮᱭᱟᱜ ᱞᱟᱹᱜᱤᱫ ᱵᱟᱦᱟ ᱫᱚ ᱟᱹᱰᱤ ᱢᱚᱡᱽ ᱜᱮ, ᱟᱹᱰᱤ ᱦᱟᱸᱥ ᱜᱮ ᱧᱮᱞᱚᱜᱼᱟ, ᱟᱨ ᱟᱵᱚ ᱵᱚᱱ ᱵᱟᱦᱟᱭᱟ ᱟᱹᱰᱤ ᱢᱚᱡᱽ ᱧᱮᱞᱚᱜ ᱛᱮ, ᱢᱮᱱᱠᱷᱟᱱ ᱟᱨ ᱵᱟᱨ ᱯᱮ ᱫᱤᱱ ᱠᱷᱟᱡ ᱜᱮ ᱚᱱᱟ ᱫᱚ ᱛᱚᱞᱢᱚᱡ ᱮᱱ ᱜᱮ, ᱟᱨᱦᱚᱸ ᱨᱚᱸᱜᱚ ᱪᱟᱵᱟᱜᱼᱟ, ᱛᱟᱭᱚᱢ ᱛᱮᱫᱚ ᱢᱚᱥᱚᱫᱚᱜᱼᱟ᱾ ᱟᱫᱚᱭ ᱚᱱᱟᱨᱮ ᱞᱟᱹᱭᱫᱟ, ᱟᱵᱚᱣᱟᱜ ᱡᱤᱭᱚᱱ ᱫᱚ ᱚᱱᱠᱟᱜᱮ ᱜᱷᱟᱥ ᱞᱮᱠᱟ, ᱛᱮᱦᱮᱧ ᱢᱮᱱᱟᱜᱼᱟ, ᱜᱟᱯᱟ ᱫᱚ ᱚᱱᱠᱟᱜᱮ ᱢᱚᱥᱚᱫᱚᱜᱼᱟ ᱟᱨ ᱵᱚᱱ ᱪᱟᱵᱟᱜᱼᱟ᱾ ᱱᱚᱣᱟ ᱜᱮ ᱟᱵᱚᱣᱟᱜ ᱡᱤᱭᱚᱱ᱾ ᱢᱮᱱᱠᱷᱟᱱ ᱱᱚᱣᱟ ᱫᱷᱟᱹᱨᱛᱤ ᱨᱮ ᱢᱟᱱᱣᱟ ᱠᱚ ᱦᱩᱫᱤᱥᱟ, ᱩᱱᱠᱩ ᱠᱚ ᱦᱩᱫᱤᱥᱟ ᱫᱟᱠᱚ ᱱᱚᱣᱟ ᱡᱤᱭᱚᱱ ᱜᱮ ᱟᱥᱚᱞᱟᱜ ᱠᱟᱱᱟ, ᱱᱚᱣᱟ ᱫᱷᱟᱹᱨᱛᱤ ᱨᱮᱭᱟᱜ ᱡᱤᱭᱚᱱ ᱜᱮ ᱟᱥᱚᱞᱟᱜ ᱠᱟᱱᱟ᱾ ᱟᱨ ᱚᱱᱠᱟ ᱵᱚᱱ ᱡᱤᱣᱮᱫᱚᱜ ᱠᱟᱱᱟ, ᱡᱮᱞᱮᱠᱟ ᱱᱚᱰᱮ ᱡᱟᱣᱜᱮ ᱵᱚᱱ ᱛᱟᱦᱮᱱᱟ ᱢᱮᱱᱛᱮ᱾ ᱢᱮᱱᱠᱷᱟᱱ ᱚᱱᱠᱟ ᱫᱚ ᱵᱟᱝ ᱠᱟᱱᱟ᱾ ᱤᱥᱚᱨᱮ ᱵᱮᱱᱟᱣ ᱠᱮᱫ ᱵᱚᱱᱟ ᱢᱤᱢᱤᱫ ᱱᱚᱣᱟ ᱦᱚᱲᱢᱚᱣᱟᱱ, ᱪᱟᱦᱮ ᱫᱚ ᱡᱟᱱᱣᱟᱨ ᱠᱚ, ᱪᱟᱦᱮ ᱫᱚ ᱢᱟᱱᱣᱟ ᱠᱚ, ᱪᱟᱦᱮ ᱫᱚ ᱢᱤᱢᱤᱫ ᱠᱟᱹᱴᱤᱡ ᱢᱟᱹᱴᱤᱡ ᱡᱤᱣᱤᱭᱟᱱ ᱠᱚ, ᱡᱚᱛᱚ ᱠᱚ ᱜᱩᱡᱩᱜᱼᱟ᱾ ᱟᱫᱚ ᱵᱚᱱ ᱧᱮᱞ ᱮᱫᱟ, ᱱᱚᱰᱮ ᱛᱟᱦᱮᱱ ᱞᱟᱹᱜᱤᱫ ᱵᱟᱵᱚᱱ ᱦᱮᱡ ᱟᱠᱟᱱᱟ, ᱢᱮᱱᱠᱷᱟᱱ ᱵᱚᱱ ᱜᱩᱡᱩᱜᱼᱟ᱾ ᱟᱫᱚ ᱦᱚᱲᱢᱚ ᱫᱚ ᱜᱩᱡᱩᱜᱼᱟ᱾ ᱚᱠᱟ ᱞᱮᱠᱟᱱ ᱦᱚᱲᱢᱚᱣᱟᱱ ᱛᱮᱵᱚᱱ ᱡᱤᱣᱮᱫ ᱨᱩᱣᱟᱹᱲᱚᱜᱼᱟ? ᱚᱠᱟ ᱞᱮᱠᱟᱱ ᱦᱚᱲᱢᱚᱣᱟᱱ ᱛᱮᱵᱚᱱ ᱵᱮᱨᱮᱫᱚᱜᱼᱟ? ᱟᱫᱚ ᱱᱚᱣᱟ ᱠᱟᱛᱷᱟ ᱫᱚᱵᱚᱱ ᱵᱟᱰᱟᱭ ᱜᱮᱭᱟ, ᱵᱚᱞᱮ ᱡᱤᱭᱚᱱ ᱫᱚ ᱮᱠᱮᱱ ᱱᱚᱰᱮ ᱢᱚᱛᱚ ᱫᱚ ᱵᱟᱹᱱᱩᱜᱼᱟ, ᱜᱚᱡ ᱛᱟᱭᱚᱢ ᱦᱚᱸ ᱢᱮᱱᱟᱜᱼᱟ᱾ ᱟᱵᱚᱨᱮᱱ ᱢᱟᱨᱮ ᱦᱚᱲᱟ ᱨᱮᱱ ᱠᱚᱦᱚᱸ ᱠᱚ ᱢᱮᱱᱟ, ᱱᱚᱣᱟ ᱯᱩᱨᱤ, ᱦᱟᱱᱟ ᱯᱩᱨᱤ, ᱦᱟᱱᱟ ᱯᱩᱨᱤ ᱨᱮ ᱱᱚᱰᱮ ᱪᱮᱫ ᱪᱚᱵᱚᱱ ᱪᱮᱠᱟ ᱞᱮᱠᱷᱟᱡ ᱦᱟᱱᱟ ᱯᱩᱨᱤ ᱨᱮᱠᱚ ᱨᱚᱲᱟ ᱪᱮᱫ ᱠᱚᱪᱚ ᱚᱱᱠᱟ ᱜᱮ᱾ ᱟᱫᱚ ᱚᱱᱠᱟ ᱠᱟᱱ ᱜᱮᱭᱟ, ᱱᱚᱣᱟ ᱯᱩᱨᱤ ᱨᱮ ᱢᱚᱡᱽ ᱡᱤᱭᱚᱱ ᱵᱚᱱ ᱡᱤᱣᱮᱫ ᱞᱮᱱᱠᱷᱟᱡ ᱦᱟᱱᱟ ᱯᱩᱨᱤ ᱨᱮ ᱫᱚ ᱵᱷᱟᱹᱜᱤ ᱡᱤᱭᱚᱱ ᱵᱚᱱ ᱧᱟᱢᱟ᱾ ᱟᱫᱚ ᱚᱱᱮᱧ ᱠᱩᱞᱤ ᱞᱮᱫ ᱯᱮ, ᱪᱮᱫᱟᱜ ᱮ ᱥᱤᱨᱡᱟᱹᱣ ᱠᱮᱫ ᱵᱚᱱᱟ? ᱟᱫᱚ ᱵᱟᱭᱵᱮᱞ ᱮ ᱢᱮᱱ ᱮᱫᱟ, ᱤᱥᱚᱨ ᱫᱚ ᱟᱡ ᱞᱟᱹᱜᱤᱫ ᱮ ᱥᱤᱨᱡᱟᱹᱣ ᱠᱮᱫ ᱵᱚᱱᱟ, ᱟᱡ ᱞᱟᱹᱜᱤᱫ᱾ ᱩᱱᱤ ᱟᱵᱚᱨᱮ, ᱟᱵᱚ ᱦᱚᱛᱮᱛᱮ ᱩᱱᱤᱭᱟᱜ ᱢᱚᱦᱤᱢᱟ ᱦᱩᱭᱩᱜ, ᱚᱱᱟ ᱞᱟᱹᱜᱤᱫ ᱮ ᱥᱤᱨᱡᱟᱹᱣ ᱠᱮᱫ ᱵᱚᱱᱟ᱾ ᱟᱨ ᱩᱱᱤᱭᱟᱜ ᱢᱚᱦᱤᱢᱟ ᱫᱚ ᱩᱱᱨᱮ ᱦᱩᱭᱩᱜᱼᱟ, ᱛᱤᱨᱮ ᱟᱵᱚ ᱫᱚ ᱩᱱᱤᱭᱟᱜ ᱢᱚᱱᱮ ᱞᱮᱠᱟ ᱵᱚᱱ ᱡᱤᱣᱮᱫᱚᱜ, ᱩᱱᱤᱭᱟᱜ ᱢᱚᱱᱮ ᱞᱮᱠᱟ ᱵᱚᱱ ᱡᱤᱣᱮᱫᱚᱜ ᱱᱚᱣᱟ ᱫᱷᱟᱹᱨᱛᱤ ᱨᱮ, ᱛᱚᱵᱮ ᱩᱱᱨᱮ ᱩᱱᱤᱭᱟᱜ ᱢᱚᱦᱤᱢᱟ ᱫᱚ ᱦᱩᱭᱩᱜᱼᱟ᱾ ᱟᱫᱚ ᱧᱮᱞ ᱮᱫᱟ ᱵᱚᱱ, ᱱᱚᱣᱟ ᱟᱡ ᱞᱟᱹᱜᱤᱫ ᱥᱤᱨᱡᱟᱹᱣ ᱠᱮᱫ ᱵᱚᱱᱟ ᱢᱮᱱ ᱫᱚ ᱱᱚᱣᱟ ᱜᱮ, ᱩᱱᱤ ᱤᱥᱚᱨ ᱟᱵᱚ ᱞᱟᱹᱜᱤᱫ ᱛᱤᱱᱟᱹᱜ ᱥᱚᱨᱚᱥ ᱫᱩᱞᱟᱹᱲ ᱢᱮᱱᱟᱜ ᱛᱟᱭᱟ᱾ ᱢᱤᱢᱤᱫ ᱢᱟᱱᱣᱟ ᱠᱚ ᱩᱱᱤ ᱠᱷᱚᱡᱽ ᱠᱟᱱᱟ ᱡᱮᱢᱚᱱ ᱟᱵᱚ ᱡᱟᱭᱡᱩᱜᱽ ᱤᱥᱚᱨ ᱥᱚᱸᱜᱮ ᱵᱚᱱ ᱛᱟᱦᱮᱱ, ᱚᱱᱟᱜᱮ ᱩᱱᱤᱭᱟᱜ ᱢᱮᱱ ᱡᱚᱝ ᱫᱚ᱾ ᱵᱟᱭᱵᱮᱞ ᱨᱮᱦᱚᱸ ᱵᱚᱱ ᱯᱟᱲᱦᱟᱣ ᱫᱟ, ᱟᱹᱠᱤᱞ ᱨᱮᱭᱟᱜ ᱯᱩᱛᱷᱤ ᱨᱮ ᱫᱚᱥᱟᱨ ᱦᱟᱹᱴᱤᱧ ᱨᱮ 19 ᱠᱟᱹᱞᱤ ᱨᱮᱵᱚᱱ ᱯᱟᱲᱦᱟᱣ ᱫᱟ, ᱵᱚᱞᱮ ᱤᱥᱚᱨ ᱫᱚ ᱢᱟᱱᱣᱟ ᱵᱤᱱ ᱱᱟᱥᱟᱣ ᱤᱡ ᱮ ᱵᱮᱱᱟᱣ ᱠᱮᱫᱮᱭᱟ᱾ ᱦᱤᱱᱫᱤ ᱵᱟᱭᱵᱮᱞ ᱨᱮᱵᱚᱱ ᱯᱟᱲᱦᱟᱣ ᱫᱟ, ईश्वर ने मानव को अमर बनाया, अमर बनाया और अपना प्रतिरूप बनाया, ᱟᱭᱟᱜ ᱩᱨᱜᱟᱹᱱ ᱞᱮᱠᱟᱭ ᱥᱤᱨᱡᱟᱹᱣ ᱠᱮᱫᱮᱭᱟ᱾ ᱛᱤᱱᱟᱹᱜ ᱥᱚᱨᱚᱥ ᱜᱮᱭᱟ ᱵᱚᱱ ᱢᱟᱱᱣᱟ ᱠᱚ, ᱟᱹᱰᱤ ᱥᱚᱨᱚᱥᱮ ᱵᱮᱱᱟᱣ ᱠᱮᱫ ᱵᱚᱱᱟ᱾ ᱟᱫᱚ ᱚᱱᱟ ᱤᱭᱟᱹᱛᱮ ᱟᱵᱚ ᱱᱚᱣᱟ ᱫᱷᱟᱹᱨᱛᱤ ᱨᱮ ᱩᱱᱤ ᱤᱥᱚᱨ ᱵᱚᱱ ᱩᱨᱩᱢᱮ, ᱩᱱᱤ ᱵᱚᱱ ᱥᱟᱨᱦᱟᱣ ᱫᱟᱲᱮᱭᱟᱭ, ᱩᱱᱤ ᱵᱚᱱ ᱫᱮᱵᱟ ᱥᱮᱵᱟ ᱫᱟᱲᱮᱭᱟᱭ᱾ ᱤᱱᱟᱹ ᱪᱷᱟᱰᱟ ᱠᱟᱛᱮ ᱟᱨ ᱪᱮᱫ ᱦᱚᱸ ᱵᱟᱵᱚᱱ ᱮᱢ ᱫᱟᱲᱮᱣᱟᱭᱟ᱾ ᱮᱱᱛᱮ ᱩᱱᱤ ᱫᱚ ᱠᱷᱚᱡᱽ ᱠᱟᱱᱟᱭ ᱟᱵᱚ ᱡᱟᱭᱡᱩᱜᱽ ᱩᱱᱤ ᱥᱚᱸᱜᱮ ᱡᱤᱭᱚᱱ ᱨᱮᱵᱚᱱ ᱥᱮᱞᱮᱫᱚᱜ, ᱡᱟᱭᱡᱩᱜᱽ ᱨᱟᱹᱥᱠᱟᱹ ᱛᱟᱦᱮᱱ ᱛᱟᱵᱚᱱ, ᱡᱟᱭᱡᱩᱜᱽ ᱦᱟᱹᱥ ᱦᱩᱞᱟᱹᱥ ᱟᱵᱚᱣᱟᱜ ᱡᱤᱭᱚᱱ ᱨᱮ ᱛᱟᱦᱮᱱ᱾ ᱱᱚᱰᱮ ᱢᱚᱛᱚ ᱫᱚ ᱵᱟᱝ, ᱦᱟᱱᱟ ᱯᱩᱨᱤ ᱨᱮᱦᱚᱸ ᱢᱤᱫ ᱠᱟᱛᱷᱟ ᱱᱩᱭ ᱥᱚᱱᱚᱛ ᱯᱟᱣᱞᱩᱥ ᱮ ᱞᱟᱹᱭ ᱟᱵᱚᱱ ᱠᱟᱱᱟ, ᱱᱚᱣᱟ ᱠᱩᱢᱵᱟᱹ ᱯᱩᱴᱩᱨ ᱞᱮᱱᱠᱷᱟᱱ ᱟᱫᱚ ᱪᱮᱫ ᱞᱮᱠᱟ, ᱚᱱᱠᱟ ᱪᱮᱫ ᱞᱮᱠᱟ ᱵᱚᱱ ᱧᱮᱞᱚᱜᱼᱟ? ᱟᱫᱚᱭ ᱢᱮᱱᱫᱟ, ᱚᱱᱠᱟ ᱩᱞᱩᱢ ᱜᱮᱵᱚᱱ ᱧᱮᱞᱚᱜᱼᱟ ᱥᱮ ᱪᱮᱫ ᱞᱮᱠᱟ? ᱩᱱᱤᱭ ᱢᱮᱱ ᱮᱫᱟ, ᱚᱱᱠᱟ ᱫᱚ ᱵᱟᱝ, ᱡᱮᱢᱚᱱ ᱟᱵᱚ ᱫᱚᱵᱚᱱ ᱦᱚᱨᱚᱜ ᱡᱩᱴᱤᱡ ᱡᱚᱝ᱾ ᱦᱚᱨᱚᱜ ᱡᱩᱴᱤᱡ, ᱪᱮᱫ ᱵᱚᱱ ᱦᱚᱨᱚᱜ ᱡᱩᱴᱤᱡᱟ? ᱵᱟᱭᱵᱮᱞ ᱨᱮᱵᱚᱱ ᱯᱟᱲᱦᱟᱣ ᱫᱟ, ᱢᱤᱫᱴᱮᱡ ᱢᱟᱨᱟᱝ ᱵᱷᱚᱡᱽ ᱠᱮᱫᱟᱭ ᱩᱱᱤ ᱢᱟᱹᱞᱤᱠ ᱢᱟ, ᱟᱭᱢᱟ ᱦᱚᱲ ᱠᱚ ᱥᱮᱴᱮᱨ ᱮᱱᱟ᱾ ᱟᱨ ᱢᱤᱫ ᱦᱚᱲ ᱧᱮᱞᱮ ᱠᱟᱱᱟ, ᱩᱱᱤ ᱢᱟ ᱰᱨᱮᱥ ᱵᱟᱭ ᱦᱚᱨᱚᱜ ᱟᱠᱟᱫ᱾ ᱪᱮᱫ ᱠᱟᱱᱟ ᱚᱱᱟ ᱰᱨᱮᱥ ᱫᱚ? ᱚᱱᱟ ᱰᱨᱮᱥ ᱵᱟᱹᱱᱩᱜ ᱛᱟᱢ ᱠᱷᱟᱡ ᱵᱟᱢ ᱵᱚᱞᱚ ᱫᱟᱲᱮᱭᱟᱜᱼᱟ᱾ ᱱᱮᱛᱟᱨ ᱢᱟ ᱥᱠᱩᱞ ᱛᱮᱢᱟ ᱰᱨᱮᱥ ᱵᱟᱹᱱᱩᱜ ᱛᱟᱢ ᱠᱷᱟᱡ ᱵᱟᱢ ᱪᱟᱞᱟᱣ ᱫᱟᱲᱮᱭᱟᱜᱼᱟ᱾ ᱟᱫᱚ ᱚᱱᱠᱟ ᱞᱮᱠᱟᱜᱮ ᱱᱚᱣᱟ ᱛᱮᱦᱮᱧᱟᱜ ᱯᱷᱮᱱ ᱠᱟᱛᱷᱟ ᱨᱮᱵᱚᱱ ᱟᱸᱡᱚᱢ ᱠᱮᱫᱟ, ᱩᱱᱠᱩ 10 ᱜᱚᱴᱮᱱ ᱛᱤᱛᱨᱤ ᱠᱩᱲᱤ, 10 ᱜᱚᱴᱮᱱ ᱨᱮ ᱢᱚᱬᱮ ᱜᱚᱴᱮᱱ ᱫᱚ ᱜᱩᱫᱟᱱ ᱠᱚ, ᱢᱚᱬᱮ ᱜᱚᱴᱮᱱ ᱢᱟ ᱞᱤᱞᱦᱤ ᱠᱚ᱾ ᱟᱫᱚ ᱱᱩᱠᱩ ᱛᱤᱛᱨᱤ ᱠᱚᱫᱚ ᱟᱵᱚ ᱠᱟᱱᱟ ᱵᱚᱱ, ᱟᱵᱚ ᱨᱮᱭᱟᱜ ᱯᱷᱮᱱ ᱜᱮ ᱞᱟᱹᱭᱚᱜᱚᱜ ᱠᱟᱱᱟ᱾ ᱟᱫᱚᱢ ᱦᱚᱲ ᱫᱚ ᱵᱩᱫᱟᱱ ᱜᱮᱭᱟᱵᱚᱱ, ᱟᱫᱚᱢ ᱦᱚᱲ ᱫᱚ ᱞᱤᱞᱦᱤ ᱜᱮᱭᱟᱵᱚᱱ᱾ ᱟᱫᱚ ᱨᱳᱢᱤ ᱠᱚᱣᱟᱜ ᱪᱤᱴᱷᱤ ᱨᱮᱵᱚᱱ ᱯᱟᱲᱦᱟᱣ ᱮᱫᱟ, ᱱᱚᱣᱟ ᱫᱷᱟᱹᱨᱛᱤ ᱨᱮ ᱟᱫᱚᱢ ᱦᱚᱲ ᱫᱚ ᱵᱩᱫᱟᱱ ᱠᱚ ᱞᱮᱠᱷᱟᱜ ᱠᱟᱱ ᱠᱚ, ᱤᱥᱚᱨᱟᱜ ᱢᱮᱫ ᱥᱟᱢᱟᱝ ᱨᱮᱫᱚ ᱩᱱᱠᱩ ᱫᱚ ᱞᱮᱞᱦᱟ ᱜᱮᱭᱟ ᱠᱚ᱾ ᱟᱫᱚ ᱟᱵᱚ ᱵᱟᱵᱚᱫ ᱜᱮ ᱱᱚᱣᱟ ᱯᱷᱮᱱ ᱫᱚ ᱨᱚᱲ ᱠᱟᱱᱟ᱾ ᱟᱫᱚᱢ ᱠᱚ ᱵᱩᱫᱟᱱ ᱠᱚᱫᱚ ᱚᱱᱟ ᱥᱩᱱᱩᱢ ᱛᱟᱦᱮᱸ ᱠᱟᱱ ᱛᱟᱠᱚ ᱪᱩᱠᱟᱹᱜ ᱨᱮ, ᱚᱱᱟ ᱢᱟᱹᱞᱤ ᱨᱮ, ᱟᱨ ᱡᱟᱶᱟᱭ ᱦᱮᱡ ᱮᱱ ᱠᱷᱟᱡ ᱟᱫᱚ ᱚᱱᱟ ᱠᱚ ᱡᱮᱨᱮᱫ ᱠᱮᱫᱟ ᱠᱚ, ᱟᱨ ᱱᱩᱠᱩ ᱢᱟ ᱚᱱᱟ ᱢᱟ ᱵᱟᱝ ᱡᱩᱞᱩᱜ ᱠᱟᱱ ᱛᱟᱠᱚ᱾ ᱟᱫᱚ ᱪᱮᱫ ᱠᱟᱱᱟ ᱱᱚᱣᱟ ᱥᱩᱱᱩᱢ ᱫᱚ? ᱱᱚᱣᱟ ᱥᱩᱱᱩᱢ ᱫᱚ ᱟᱵᱚ ᱫᱚ ᱫᱤᱱᱟᱹᱢ ᱦᱤᱞᱳᱜ ᱨᱮᱭᱟᱜ ᱡᱤᱭᱚᱱ ᱨᱮᱵᱚᱱ, ᱟᱵᱚ ᱦᱚᱸᱵᱚᱱ ᱫᱩᱞ ᱮᱫᱟ ᱵᱚᱱ᱾ ᱵᱟᱵᱚᱱ ᱫᱩᱞ ᱞᱮᱠᱷᱟᱡ ᱵᱟᱵᱚᱱ ᱡᱩᱞᱩᱜᱼᱟ ᱟᱵᱚ᱾ ᱡᱤᱥᱩᱭ ᱢᱮᱱᱫᱟ, "ᱟᱯᱮ ᱫᱚ ᱢᱟᱨᱥᱟᱞ ᱠᱟᱱᱟ ᱯᱮ, ᱟᱯᱮ ᱫᱚ ᱫᱷᱟᱹᱨᱛᱤ ᱨᱮᱱ ᱵᱩᱞᱩᱝ ᱠᱟᱱᱟ ᱯᱮ, ᱟᱯᱮ ᱜᱮ ᱱᱚᱣᱟ ᱫᱷᱟᱹᱨᱛᱤ ᱨᱮᱱ ᱢᱟᱨᱥᱟᱞ ᱠᱟᱱᱟ ᱯᱮ", ᱥᱟᱯᱷᱟ ᱥᱟᱯᱷᱟ ᱡᱤᱥᱩ ᱢᱟᱭ ᱨᱚᱲᱮᱫ ᱠᱟᱱ᱾ ᱧᱮᱞ ᱮᱫᱟ ᱵᱚᱱ ᱱᱚᱣᱟ ᱵᱮᱴᱨᱤ, ᱱᱚᱣᱟ ᱡᱮᱱᱟᱨᱮᱴᱚᱨ ᱛᱮ ᱱᱤᱛ ᱢᱟ ᱵᱤᱡᱽᱞᱤ ᱢᱮᱱᱟᱜ, ᱟᱨ ᱵᱟᱠᱷᱟᱡ ᱵᱮᱴᱨᱤ ᱛᱮᱵᱚᱱ ᱪᱟᱞᱟᱣᱟ᱾ ᱟᱫᱚ ᱚᱱᱟ ᱵᱮᱴᱨᱤ ᱵᱟᱢ ᱪᱟᱨᱡᱽ ᱞᱮᱠᱷᱟᱡ, ᱱᱚᱜᱼᱚᱭ ᱥᱟᱰᱮ ᱠᱟᱱ, ᱵᱮᱴᱨᱤ ᱛᱮ ᱥᱟᱰᱮ ᱠᱟᱱᱟ, ᱫᱤᱱᱟᱹᱢᱤᱧ ᱪᱟᱨᱡᱽ ᱮᱫᱟ, ᱟᱨ ᱛᱚᱵᱮ ᱥᱟᱰᱮ ᱠᱟᱱᱟ᱾ ᱟᱫᱚ ᱟᱵᱚ ᱦᱚᱸ ᱚᱱᱠᱟ ᱜᱮ ᱟᱵᱚᱣᱟᱜ ᱫᱤᱱᱟᱹᱢ ᱦᱤᱞᱳᱜ ᱨᱮᱭᱟᱜ ᱡᱤᱭᱚᱱ ᱨᱮ, ᱟᱵᱚᱣᱟᱜ ᱠᱚᱭᱡᱚᱝ ᱵᱤᱱᱛᱤ ᱛᱮ, ᱵᱷᱟᱹᱜᱤ ᱠᱟᱹᱢᱤ ᱛᱮ, ᱤᱥᱚᱨᱟᱜ ᱦᱩᱠᱩᱢ ᱵᱟᱛᱟᱣ ᱨᱮᱵᱚᱱ ᱛᱟᱦᱮᱸ ᱞᱮᱱ ᱠᱷᱟᱡ, ᱟᱫᱚ ᱚᱱᱟ ᱥᱩᱱᱩᱢ ᱵᱚᱱ ᱫᱩᱞ ᱮᱫᱟ᱾ ᱟᱭᱢᱟ ᱦᱚᱲ ᱩᱱᱤᱭᱟᱜ ᱦᱩᱠᱩᱢ ᱨᱮ ᱵᱟᱵᱚᱱ ᱡᱤᱣᱮᱫᱚᱜᱼᱟ, ᱯᱟᱥᱮᱡ ᱵᱟᱵᱚᱱ ᱜᱤᱨᱡᱟᱹᱜᱼᱟ᱾ ᱜᱤᱨᱡᱟᱹ ᱨᱮᱭᱟᱜ ᱢᱚᱛᱞᱚᱵ ᱪᱮᱫ ᱠᱟᱱᱟ? ᱟᱴᱷᱣᱟᱨ ᱦᱤᱞᱳᱜ ᱜᱤᱨᱡᱟᱹᱜ ᱢᱮ᱾ ᱤᱥᱚᱨ ᱵᱟᱵᱟ ᱮᱭᱟᱭᱟᱜ ᱫᱤᱱᱮ ᱨᱮ ᱡᱤᱨᱟᱹᱣ ᱮᱱᱟ᱾ ᱚᱱᱟ ᱡᱤᱨᱟᱹᱣ ᱨᱮᱭᱟᱜ ᱠᱟᱛᱷᱟ ᱫᱚᱠᱚ ᱨᱚᱲ ᱠᱟᱫᱟ, ᱟᱵᱚ ᱡᱤᱨᱟᱹᱜ ᱡᱟᱹᱨᱩᱲᱟ ᱚᱱᱟ ᱫᱤᱱ ᱫᱚ᱾ ᱡᱤᱨᱟᱹᱜ ᱢᱟᱦᱟ ᱢᱚᱛᱞᱚᱵ ᱫᱚ ᱚᱱᱟ ᱫᱤᱱ ᱤᱥᱚᱨ ᱮᱢᱟᱭ ᱢᱮ᱾ 1 ᱜᱷᱚᱱᱴᱟ 2 ᱜᱷᱚᱱᱴᱟ ᱤᱥᱚᱨ ᱥᱟᱨᱦᱟᱣᱤ ᱪᱮᱫ ᱵᱟᱵᱚᱱ ᱮᱢ ᱫᱟᱲᱮᱣᱟᱭᱟ? ᱟᱫᱚ ᱚᱱᱟ ᱫᱚ ᱟᱵᱚ ᱞᱟᱹᱜᱤᱫ ᱠᱟᱱᱟ᱾ ᱚᱱᱟ ᱫᱤᱱ ᱤᱥᱚᱨ ᱮᱢᱟᱭ ᱨᱮᱭᱟᱜ ᱢᱚᱛᱞᱚᱵ ᱫᱚ ᱤᱥᱚᱨ ᱵᱚᱱ ᱥᱟᱨᱦᱟᱣᱤ᱾ ᱟᱨ ᱟᱭᱢᱟ ᱦᱚᱲ ᱫᱚ ᱵᱟᱵᱚᱱ ᱜᱤᱨᱡᱟᱹᱜᱼᱟ ᱢᱟᱱ ᱞᱤᱭᱟ, ᱟᱫᱚ ᱪᱤᱠᱟᱛᱮ ᱚᱱᱟ ᱥᱩᱱᱩᱢ ᱫᱚᱵᱚᱱ ᱫᱩᱞᱟ? ᱟᱪᱪᱷᱟ, ᱵᱟᱢ ᱪᱟᱞᱟᱣ ᱫᱟᱲᱮᱭᱟᱫᱟ ᱜᱤᱨᱡᱟᱹ ᱪᱮᱫ ᱠᱚ ᱠᱟᱨᱚᱱ ᱛᱮ ᱪᱚ, ᱟᱫᱚ ᱮᱱᱦᱚᱸ ᱵᱤᱱᱛᱤ ᱡᱟᱹᱨᱩᱲ ᱜᱮᱭᱟ᱾ ᱮᱱ ᱦᱤᱞᱳᱜ ᱦᱚᱸ ᱵᱟᱢ ᱵᱤᱱᱛᱤ ᱞᱮᱫᱟ ᱟᱨ ᱫᱤᱱᱟᱹᱢ ᱦᱤᱞᱳᱜ ᱢᱟ ᱵᱟᱵᱚᱱ ᱵᱤᱱᱛᱤᱭᱟ᱾ ᱚᱠᱟ ᱨᱮᱵᱚᱱ ᱫᱩᱞ ᱮᱫᱟ ᱚᱱᱟ ᱥᱩᱱᱩᱢ? ᱟᱫᱚ ᱨᱩᱣᱟᱹ ᱦᱟᱹᱥᱩ ᱨᱮ ᱟᱫᱚ ᱠᱚ ᱢᱮᱱᱟ, "ᱦᱟᱹᱱᱤ ᱱᱟᱹᱵᱤ, ᱱᱩᱭ ᱱᱟᱹᱵᱤ, ᱫᱮᱞᱟ ᱦᱟᱸᱰᱮ ᱵᱚᱱ ᱪᱟᱞᱟᱣ ᱞᱮᱱ ᱜᱮ᱾" ᱟᱫᱚ ᱩᱱᱤ ᱵᱷᱚᱨᱥᱟ, ᱥᱮᱫᱟᱭ ᱢᱟ ᱚᱡᱷᱟ ᱵᱷᱚᱨᱥᱟ, ᱱᱮᱛᱟᱨ ᱢᱟ ᱱᱟᱹᱵᱤ ᱠᱚ ᱪᱤᱞᱤ ᱠᱚ, ᱤᱱᱟᱹ ᱵᱷᱚᱨᱥᱟ ᱛᱮᱜᱮ ᱟᱵᱚ ᱫᱚᱵᱚᱱ ᱡᱤᱣᱮᱫᱚᱜᱼᱟ᱾ ᱟᱨ ᱵᱟᱠᱷᱟᱡ ᱚᱠᱟ ᱛᱟᱵᱚᱱ ᱫᱷᱚᱨᱚᱢ ᱫᱚ? ᱟᱯᱱᱟᱨ ᱨᱮ ᱚᱱᱟ ᱠᱟᱡᱟᱠ ᱯᱟᱹᱛᱭᱟᱹᱣ ᱠᱮᱴᱮᱡ ᱛᱮᱫ ᱫᱚ ᱵᱟᱹᱱᱩᱜ ᱠᱷᱟᱱ ᱫᱚ, ᱟᱫᱚ ᱚᱱᱟ ᱯᱷᱮᱱ ᱫᱚ ᱚᱱᱟ ᱜᱮᱠᱚ ᱞᱟᱹᱭ ᱠᱮᱫᱟ ᱠᱚ, ᱚᱠᱟ ᱠᱚ ᱡᱤᱥᱩᱭ ᱞᱟᱹᱭ ᱟᱵᱚᱱ ᱠᱟᱱ, ᱚᱱᱟ ᱫᱚ ᱟᱵᱚ ᱞᱟᱹᱜᱤᱫ ᱠᱟᱱ ᱜᱮᱭᱟ, ᱟᱵᱚ ᱠᱟᱱ ᱜᱮᱭᱟ ᱵᱚᱱ ᱩᱫᱟᱱ ᱠᱚ ᱥᱮ ᱞᱮᱞᱦᱤ ᱠᱚᱫᱚ᱾ ᱟᱫᱚ ᱚᱱᱟ ᱤᱭᱟᱹᱛᱮ ᱱᱚᱣᱟ ᱫᱷᱟᱹᱨᱛᱤ ᱨᱮ ᱛᱟᱦᱮᱱ ᱞᱟᱹᱜᱤᱫ ᱵᱟᱵᱚᱱ ᱦᱮᱡ ᱟᱠᱟᱱᱟ᱾ ᱟᱨ ᱚᱱᱮᱧ ᱞᱟᱹᱭ ᱠᱮᱫ, ᱵᱟᱭᱵᱮᱞᱮ ᱞᱟᱹᱭ ᱟᱵᱚᱱ ᱠᱟᱱ, ᱩᱱᱟᱹᱜ ᱥᱚᱨᱚᱥᱮ ᱵᱮᱱᱟᱣ ᱟᱠᱟᱫ ᱵᱚᱱᱟ ᱟᱵᱚ ᱢᱟᱱᱣᱟ ᱠᱚᱫᱚ, ᱩᱱᱟᱹᱜ ᱥᱚᱨᱚᱥ ᱜᱮ᱾ ᱟᱫᱚ ᱪᱮᱠᱟᱛᱮ ᱵᱟᱵᱚᱱ ᱥᱟᱨᱦᱟᱣᱮᱭᱟ ᱤᱥᱚᱨ ᱵᱟᱵᱟ? ᱥᱟᱨᱦᱟᱣᱮ ᱡᱟᱹᱨᱩᱲᱟ᱾ ᱠᱚᱢ ᱥᱮ ᱠᱚᱢ ᱚᱱᱟ ᱫᱤᱱ ᱩᱱᱤ ᱯᱨᱚᱵᱷᱩ ᱮᱢᱟᱭ ᱢᱮ᱾ ᱟᱨ ᱚᱱᱟ ᱫᱤᱱ ᱢᱚᱛᱚ ᱫᱚ ᱵᱟᱝ, ᱫᱤᱱᱟᱹᱢ ᱦᱤᱞᱳᱜ ᱚᱡᱚᱝ ᱨᱮ ᱢᱤᱫ ᱜᱷᱟᱹᱲᱤ ᱟᱢ ᱫᱚ ᱤᱥᱚᱨ ᱴᱷᱮᱱ ᱥᱟᱢᱟᱝᱚᱜ ᱢᱮ, ᱤᱥᱚᱨ ᱫᱤᱥᱟᱹᱭᱮᱢ᱾